ᱡᱟᱱᱟᱢ ᱨᱮ ᱟᱜᱼᱥᱟᱨ, ᱵᱟᱯᱞᱟ ᱵᱤᱦᱟᱹ ᱨᱮ ᱟᱜᱼᱥᱟᱨ, ᱟᱜᱼᱥᱟᱨ ᱛᱮᱜᱮ ᱤᱝᱨᱮᱡᱽ ᱵᱚᱱ ᱞᱟᱜᱟ ᱞᱮᱫ ᱠᱚᱣᱟ᱾ ᱚᱱᱟᱛᱮ ᱟᱜᱼᱥᱟᱨ ᱵᱚᱱ ᱛᱩᱞᱟ, ᱟᱜᱼᱥᱟᱨ ᱵᱚᱱ ᱡᱤᱛᱟᱹᱣᱟ, ᱥᱩᱠ ᱡᱤᱭᱚᱱ ᱵᱚᱱ ᱵᱤᱛᱟᱹᱣᱟ᱾ ᱱᱚᱣᱟ ᱠᱟᱛᱷᱟ ᱵᱷᱳᱴ ᱞᱟᱦᱟ ᱨᱮᱠᱚ ᱨᱚᱲᱮᱫ ᱠᱟᱱ ᱛᱟᱦᱮᱱᱟ᱾ ᱜᱚᱴᱟ ᱜᱮ ᱠᱷᱩᱞᱟᱹᱣ ᱪᱟᱢᱠᱟᱣ ᱞᱮᱱᱟ, ᱜᱚᱴᱟ ᱢᱟᱭᱤᱠ ᱨᱮ ᱱᱚᱝᱠᱟ ᱠᱚ ᱯᱨᱚᱪᱟᱨᱮᱫ ᱠᱟᱱ ᱛᱟᱦᱮᱱᱟ᱾ ᱢᱮᱱᱠᱷᱟᱱ ᱟᱜᱼᱥᱟᱨ ᱵᱚᱱ ᱡᱤᱛᱟᱹᱣ ᱠᱮᱫᱟ, ᱪᱮᱫ ᱱᱤᱛᱚᱜ ᱟᱵᱚ ᱥᱩᱠ ᱡᱤᱭᱚᱱ ᱵᱚᱱ ᱵᱤᱛᱟᱹᱣᱮᱫ ᱠᱟᱱᱟ? ᱟᱨ ᱡᱩᱫᱤ ᱥᱩᱠ ᱡᱤᱭᱚᱱ ᱵᱚᱱ ᱵᱤᱛᱟᱹᱣᱮᱫ ᱠᱟᱱ ᱠᱷᱟᱱ, ᱟᱵᱚ ᱚᱞᱚᱜ ᱯᱟᱲᱦᱟᱜ ᱠᱚᱲᱟ ᱨᱳᱡᱽᱜᱟᱨ ᱞᱟᱹᱜᱤᱫ ᱫᱤᱞᱞᱤ, ᱵᱳᱢᱵᱟᱭ, ᱠᱳᱞᱠᱟᱛᱟ ᱮᱢᱟᱱ ᱡᱟᱭᱜᱟ ᱪᱟᱞᱟᱜ ᱦᱩᱭᱩᱜ ᱠᱟᱱ ᱛᱟᱵᱚᱱᱟ᱾ ᱚᱸᱰᱮ ᱦᱚᱸ ᱢᱚᱡᱽ ᱛᱮ ᱨᱳᱡᱽᱜᱟᱨ ᱵᱟᱵᱚᱱ ᱧᱟᱢ ᱮᱫᱟ, ᱟᱨ ᱥᱟᱶᱛᱮ ᱚᱸᱰᱮ ᱚᱠᱟ ᱠᱟᱹᱢᱤ ᱠᱟᱛᱮᱫ ᱯᱩᱨᱟᱹ ᱯᱚᱭᱥᱟ ᱫᱚ ᱵᱟᱵᱚᱱ ᱧᱟᱢ ᱮᱫᱟ᱾ ᱢᱮᱱᱠᱷᱟᱱ ᱱᱤᱛ ᱦᱟᱹᱵᱤᱡ ᱥᱚᱨᱠᱟᱨ ᱟᱵᱚ ᱱᱚᱰᱮ ᱨᱳᱡᱽᱜᱟᱨ ᱵᱟᱭ ᱮᱢ ᱟᱠᱟᱫ ᱵᱚᱱᱟ᱾ ᱢᱮᱱᱠᱷᱟᱱ ᱟᱵᱚ ᱥᱚᱸᱜᱮ ᱟᱹᱰᱤ ᱵᱟᱹᱲᱤᱡ ᱦᱩᱭᱩᱜ ᱠᱟᱱᱟ᱾ ᱱᱤᱛᱚᱜ ᱚᱠᱟ ᱱᱤᱭᱳᱡᱚᱱ ᱱᱤᱛᱤ ᱥᱚᱨᱠᱟᱨᱮ ᱯᱟᱥ ᱠᱮᱫᱟ, ᱚᱱᱟ ᱨᱮᱫᱚ ᱮᱠᱮᱱ ᱵᱟᱦᱨᱮ ᱨᱮᱱ ᱦᱚᱲ ᱪᱮᱫ ᱞᱮᱠᱟᱛᱮ ᱵᱷᱚᱨᱟᱣ ᱠᱚᱣᱟ, ᱚᱱᱟ ᱨᱮᱭᱟᱜ ᱠᱩᱨᱩᱢᱩᱴᱩ ᱪᱟᱞᱟᱜ ᱠᱟᱱᱟ᱾ ᱟᱵᱚ ᱱᱚᱰᱮ ᱡᱷᱟᱲᱠᱷᱚᱸᱰ ᱨᱮᱱ 60% ᱟᱨ ᱵᱟᱦᱨᱮ ᱨᱮᱱ 40%᱾ ᱢᱮᱱᱠᱷᱟᱱ ᱱᱚᱝᱠᱟ ᱫᱚ ᱮᱴᱟᱜ ᱮᱴᱟᱜ ᱨᱟᱡᱽ ᱨᱮ ᱚᱱᱠᱟ ᱫᱚ ᱵᱟᱹᱱᱩᱜᱼᱟ᱾ ᱚᱱᱟ ᱨᱟᱡᱽ ᱨᱮᱱ ᱜᱮ ᱟᱠᱚ ᱪᱟᱹᱠᱨᱤ ᱱᱩᱠᱨᱤ ᱠᱚ ᱧᱟᱢᱟ, ᱢᱮᱱᱠᱷᱟᱱ ᱱᱚᱰᱮ ᱫᱚ ᱵᱟᱝ᱾ ᱵᱷᱟᱨᱚᱛ ᱨᱮᱱ ᱡᱟᱦᱟᱸ ᱠᱚᱱᱟ ᱨᱮᱱ ᱠᱟᱱ ᱜᱮ, ᱟᱢ ᱱᱚᱰᱮ ᱱᱩᱠᱨᱤ ᱞᱟᱹᱜᱤᱫ ᱟᱢᱮ ᱱᱮᱣᱛᱟ ᱟᱹᱜᱩᱭᱮᱫ ᱢᱮᱭᱟ᱾ ᱢᱮᱱᱠᱷᱟᱱ ᱛᱤᱱᱟᱹᱜ ᱫᱩᱠ ᱨᱮᱭᱟᱜ ᱠᱟᱛᱷᱟ, ᱥᱮᱫᱟᱭ ᱟᱵᱚ ᱪᱟᱭ ᱪᱟᱢᱯᱟ ᱜᱟᱲ ᱠᱷᱚᱡ ᱵᱚᱱ ᱵᱤᱰᱨᱟᱹᱣ ᱦᱮᱡ ᱮᱱᱟ ᱱᱚᱰᱮ, ᱢᱮᱱᱠᱷᱟᱱ ᱱᱤᱛᱚᱜ ᱦᱚᱸ ᱱᱩᱠᱩ ᱦᱟᱡᱟᱨ ᱦᱟᱡᱟᱨ ᱢᱟᱫᱷᱚ ᱥᱤᱝ ᱠᱚ ᱡᱟᱱᱟᱢᱚᱜ ᱠᱟᱱᱟ᱾ ᱟᱨ ᱚᱱᱠᱟ ᱞᱮᱠᱟᱛᱮ ᱟᱵᱚ ᱱᱚᱰᱮ ᱠᱷᱚᱡ ᱮᱴᱟᱜ ᱥᱮᱫ ᱵᱤᱰᱨᱟᱹᱣ ᱪᱟᱞᱟᱜ ᱦᱩᱭᱩᱜ ᱛᱟᱵᱚᱱᱟ᱾ ᱫᱩᱠ ᱨᱮᱭᱟᱜ ᱠᱟᱛᱷᱟ ᱠᱟᱱᱟ ᱵᱚᱭᱦᱟ, ᱦᱩᱫᱤᱥ ᱟᱨ ᱜᱟᱸᱰᱚᱱ ᱨᱮᱭᱟᱜ ᱠᱟᱛᱷᱟ ᱠᱟᱱᱟ᱾ ᱱᱚᱝᱠᱟ ᱞᱮᱠᱟᱨᱮ ᱟᱵᱚ ᱫᱚ ᱜᱟᱸᱡᱚᱱ ᱟᱨ ᱨᱚᱰᱚᱡ ᱨᱮᱜᱮ ᱱᱤᱛᱚᱜ ᱦᱚᱸ ᱢᱮᱱᱟᱜ ᱵᱚᱱᱟ᱾ ᱪᱮᱫᱟᱜ ᱡᱮ ᱱᱚᱰᱮ ᱚᱞᱚᱜ ᱯᱟᱲᱦᱟᱜ ᱠᱟᱛᱮ ᱱᱩᱠᱨᱤ ᱪᱟᱹᱠᱨᱤ ᱵᱟᱵᱚᱱ ᱧᱟᱢᱟ᱾ ᱪᱮᱫᱟᱜ ᱵᱚᱱ ᱧᱟᱢᱟ? ᱡᱮ ᱩᱱᱠᱩ ᱫᱚ ᱫᱤᱞᱞᱤ ᱵᱳᱢᱵᱟᱭ ᱠᱷᱚᱡ ᱠᱳᱪᱤᱝ ᱥᱮᱱᱴᱟᱨ ᱨᱮ ᱯᱟᱲᱦᱟᱣ ᱠᱟᱛᱮ, ᱚᱠᱚᱭ ᱫᱚ ᱵᱟᱦᱨᱮ ᱨᱮᱱ ᱠᱟᱱᱟ ᱠᱚ, ᱩᱱᱠᱩ ᱱᱚᱰᱮ ᱠᱚ ᱦᱤᱡᱩᱜᱼᱟ ᱟᱨ ᱱᱚᱰᱮ ᱠᱚ ᱱᱩᱠᱨᱤᱭᱟ᱾ ᱟᱨ ᱱᱤᱛᱚᱜ ᱚᱠᱟ 60% ᱢᱮᱱᱟᱜ, ᱱᱚᱣᱟ 60% ᱨᱮᱱ ᱚᱠᱚᱭ ᱠᱟᱱᱟ ᱠᱚ ᱱᱚᱰᱮᱱ ᱠᱚ ᱢᱩᱞ ᱥᱛᱷᱟᱭᱤ ᱟᱨ ᱚᱠᱚᱭ ᱠᱟᱱᱟ ᱠᱚ ᱵᱟᱦᱨᱮ ᱨᱮᱱ, ᱱᱚᱣᱟ ᱫᱚ ᱵᱟᱭ ᱯᱟᱨᱤᱵᱷᱟᱥᱤᱛ ᱠᱟᱫᱟ᱾ ᱱᱚᱣᱟ 60% ᱨᱮᱫᱚ ᱵᱟᱦᱨᱮ ᱨᱮᱱ ᱦᱚᱲ ᱦᱚᱸᱠᱚ ᱥᱮᱞᱮᱫ ᱫᱟᱲᱮᱭᱟᱜᱼᱟ᱾ ᱟᱫᱚ ᱱᱚᱜᱼᱚᱭ ᱱᱚᱣᱟ ᱜᱮ ᱟᱹᱰᱤ ᱜᱟᱸᱰᱚᱱ ᱟᱨ ᱦᱩᱫᱤᱥ ᱨᱮᱭᱟᱜ ᱠᱟᱛᱷᱟ ᱠᱟᱱᱟ᱾ ᱢᱮᱱᱠᱷᱟᱱ ᱜᱚᱴᱟ ᱜᱮ ᱱᱚᱣᱟ ᱨᱮᱭᱟᱜ ᱟᱱᱫᱳᱞᱚᱱ ᱪᱟᱞᱟᱜ ᱠᱟᱱᱟ, ᱢᱮᱱᱠᱷᱟᱱ ᱥᱟᱱᱛᱟᱞ ᱯᱟᱨᱜᱟᱱᱟ ᱨᱮᱱ ᱦᱚᱲ ᱫᱚ ᱮᱠᱮᱱ ᱛᱷᱤᱨ ᱛᱷᱟᱨ ᱜᱮ ᱢᱮᱱᱟᱜ ᱵᱚᱱᱟ᱾ ᱱᱚᱣᱟ ᱞᱟᱹᱜᱤᱫ ᱟᱲᱟᱝ ᱵᱟᱵᱚᱱ ᱨᱟᱠᱟᱵ ᱮᱫᱟ᱾ ᱱᱚᱣᱟ ᱜᱮ ᱟᱹᱰᱤ ᱫᱩᱠ ᱨᱮᱭᱟᱜ ᱠᱟᱛᱷᱟ᱾ ᱡᱩᱫᱤ ᱱᱚᱣᱟ ᱞᱮᱠᱟᱛᱮ ᱵᱟᱦᱟᱞᱤ ᱦᱩᱭᱱᱟ, ᱛᱚᱵᱮ ᱱᱚᱣᱟ ᱨᱮ ᱥᱟᱱᱟᱢ ᱜᱮ ᱵᱟᱦᱨᱮ ᱨᱮᱱ ᱦᱚᱲ ᱠᱚ ᱱᱚᱰᱮ ᱠᱚ ᱨᱟᱡᱚᱜᱼᱟ ᱟᱨ ᱱᱚᱰᱮ ᱱᱩᱠᱨᱤ ᱪᱟᱹᱠᱨᱤ ᱠᱚ ᱧᱟᱢᱟ᱾ ᱟᱨ ᱱᱚᱜᱼᱚᱭ ᱱᱚᱝᱠᱟ ᱞᱮᱠᱟ ᱦᱩᱭᱩᱜ ᱠᱟᱱᱟ᱾ ᱟᱫᱚ ᱱᱚᱣᱟ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾